ᱦᱚᱲᱛᱮ ᱥᱮ ᱥᱟᱱᱛᱟᱞᱤ ᱛᱮ ᱚᱞᱚᱜ ᱯᱟᱲᱦᱟᱜ ᱪᱮᱫ ᱨᱮᱱᱟᱜ ᱛᱮᱥᱟᱨ ᱠᱞᱟᱥ ᱨᱮ ᱡᱚᱛᱚ ᱦᱚᱲ ᱠᱚᱜᱮ ᱟᱨᱦᱚᱸ ᱡᱚᱦᱟᱨ᱾ ᱛᱮᱦᱮᱧᱟᱜ ᱠᱞᱟᱥ ᱨᱮᱫᱚ ᱵᱚᱱ ᱧᱮᱞᱟ ᱥᱟᱱᱛᱟᱞᱤ ᱪᱤᱠᱤᱛᱮ ᱪᱮᱫ ᱞᱮᱠᱟᱛᱮ ᱟᱹᱲᱟᱹ ᱛᱮᱭᱟᱨᱚᱜᱼᱟ᱾ ᱟᱹᱲᱟᱹ ᱢᱟᱱᱮ ᱣᱟᱨᱰ ᱢᱤᱱᱤᱝ, ᱣᱟᱨᱰ ᱪᱮᱫ ᱞᱮᱠᱟᱛᱮ ᱵᱚᱱ ᱛᱮᱭᱟᱨ ᱫᱟᱲᱮᱭᱟᱜᱼᱟ, ᱱᱚᱣᱟ ᱨᱮᱱᱟᱜ ᱯᱨᱟᱭᱢᱟᱨᱤ ᱢᱤᱫᱴᱮᱱ ᱱᱚᱞᱮᱡᱽ ᱵᱚᱱ ᱦᱟᱛᱟᱣᱟ, ᱯᱨᱟᱛᱷᱚᱢᱤᱠ ᱢᱤᱫᱴᱮᱱ ᱫᱷᱟᱨᱚᱱᱟ᱾ ᱚᱱᱟ ᱫᱚ ᱦᱩᱭᱩᱜ ᱠᱟᱱᱟ ᱵᱟᱨᱭᱟ ᱪᱤᱠᱤ ᱢᱤᱫ ᱥᱟᱛᱮ ᱯᱟᱱᱛᱮ ᱞᱮᱠᱷᱟᱡ ᱪᱮᱫ ᱞᱮᱠᱟ ᱟᱲᱟᱝᱚᱜᱼᱟ, ᱪᱮᱫ ᱞᱮᱠᱟ ᱟᱹᱲᱟᱹ ᱛᱮᱭᱟᱨᱚᱜᱼᱟ ᱚᱱᱟ᱾ ᱛᱚ ᱱᱚᱰᱮ ᱢᱤᱫᱴᱮᱱ ᱡᱤᱱᱤᱥ ᱵᱚᱱ ᱧᱮᱞᱟ ᱡᱮ ᱚᱠᱟ ᱪᱤᱠᱤ ᱞᱟᱦᱟᱨᱮ ᱛᱟᱦᱮᱱ, ᱢᱟᱱᱮ ᱚᱠᱚᱭ ᱦᱚᱲ ᱡᱩᱫᱤ ᱞᱟᱦᱟᱨᱮ ᱛᱟᱦᱮᱱ ᱠᱷᱟᱡ ᱩᱱᱤ ᱫᱚ ᱪᱤᱞᱤ ᱵᱚᱱ ᱢᱮᱛᱟᱭᱟ? ᱟᱹᱭᱩᱨᱮᱫ ᱵᱚᱱᱟᱭ᱾ ᱟᱨ ᱚᱠᱚᱭ ᱩᱱᱤ ᱛᱟᱭᱚᱢ ᱛᱟᱭᱚᱢ ᱛᱮᱠᱚ ᱪᱟᱞᱟᱜ ᱠᱷᱟᱡ ᱩᱱᱠᱩ ᱫᱚ ᱪᱤᱞᱤ ᱵᱚᱱ ᱢᱮᱛᱟ ᱠᱚ ᱠᱟᱱᱟ? ᱩᱱᱤ ᱫᱚ ᱜᱟᱹᱭᱩᱨᱚᱜ ᱠᱟᱱᱟᱭ᱾ ᱛᱟᱦᱞᱮ ᱟᱹᱭᱩᱨᱤᱡ ᱫᱚᱭ ᱞᱟᱦᱟᱨᱮ ᱛᱟᱦᱮᱱᱟ ᱟᱨ ᱜᱟᱹᱭᱩᱨᱤᱡ ᱫᱚ ᱛᱟᱭᱚᱢ ᱨᱮ ᱛᱟᱦᱮᱱᱟ᱾ ᱛᱟᱦᱞᱮ ᱚᱱᱠᱟ ᱜᱮ ᱛᱮᱦᱮᱧ ᱵᱚᱱ ᱧᱮᱞᱟ ᱡᱮ ᱨᱟᱦᱟ ᱟᱲᱟᱝ ᱠᱚ, ᱢᱟᱱᱮ ᱥᱚᱨ ᱵᱚᱨᱱᱚ ᱠᱚ ᱟᱹᱭᱩᱨ ᱨᱮ ᱫᱚᱦᱚ ᱠᱟᱛᱮ, ᱠᱮᱪᱮᱫ ᱟᱲᱟᱝ ᱠᱚ ᱜᱟᱹᱭᱩᱨ ᱨᱮ ᱫᱚᱦᱚ ᱠᱟᱛᱮ ᱯᱟᱱᱛᱮ ᱛᱮᱵᱚᱱ ᱫᱚᱦᱚ ᱞᱮᱠᱷᱟᱡ ᱪᱮᱫ ᱞᱮᱠᱟ ᱟᱹᱲᱟᱹ ᱛᱮᱭᱟᱨᱚᱜᱼᱟ᱾ ᱱᱚᱰᱮ ᱵᱚᱱ ᱧᱮᱞ ᱧᱟᱢᱚᱜ ᱠᱟᱱ ᱜᱮᱭᱟ ᱚ, ᱦᱮᱸ, ᱚ ᱨᱟᱦᱟ ᱟᱲᱟᱝ ᱛᱮ ᱟᱹᱭᱩᱨ, ᱚ ᱯᱞᱟᱥ ᱚᱛ᱾ ᱛᱟᱦᱞᱮ ᱱᱤᱭᱟᱹ ᱵᱟᱱᱟᱨ ᱛᱮ ᱩᱪᱪᱟᱨᱚᱱ ᱪᱮᱫ ᱦᱩᱭᱩᱜᱼᱟ? ᱚᱛ᱾ ᱟᱵᱟᱨ ᱚ ᱯᱞᱟᱥ ᱚ, ᱵᱟᱱᱟᱨ ᱛᱮ ᱩᱪᱪᱟᱨᱚᱱ ᱪᱮᱫ ᱦᱩᱭᱩᱜᱼᱟ? ᱚ᱾ ᱚ ᱯᱞᱟᱥ ᱚᱝ, ᱵᱟᱱᱟᱨ ᱛᱮ ᱩᱪᱪᱟᱨᱚᱱ ᱪᱮᱫ ᱦᱩᱭᱩᱜᱼᱟ? ᱚᱝ᱾ ᱚ ᱯᱞᱟᱥ ᱚᱞ, ᱛᱟᱦᱞᱮ ᱦᱩᱭᱩᱜ ᱠᱟᱱᱟ ᱪᱮᱫ? ᱚᱞ ᱩᱪᱪᱟᱨᱚᱱᱚᱜ ᱠᱟᱱᱟ᱾ ᱟᱨ ᱮᱱᱟᱱ ᱮᱠᱮᱱ ᱟᱡ ᱢᱚᱛᱚ ᱱᱩᱭ ᱚᱞ ᱵᱚᱱ ᱢᱮᱛᱟᱭ ᱠᱟᱱ ᱛᱟᱦᱮᱸᱱ, ᱚᱱᱟ ᱫᱚ ᱧᱩᱛᱩᱢ ᱠᱟᱱᱟ᱾ ᱱᱩᱭ ᱪᱤᱠᱤᱭᱟᱜ ᱧᱩᱛᱩᱢ ᱦᱩᱭᱩᱜ ᱠᱟᱱᱟ ᱚᱞ, ᱱᱩᱭ ᱪᱤᱠᱤᱭᱟᱜ ᱧᱩᱛᱩᱢ ᱦᱩᱭᱩᱜ ᱠᱟᱱᱟ ᱚᱝ, ᱱᱩᱭ ᱪᱤᱠᱤᱭᱟᱜ ᱧᱩᱛᱩᱢ ᱦᱩᱭᱩᱜ ᱠᱟᱱᱟ ᱚ, ᱱᱩᱭᱟᱜ ᱫᱚ ᱚ᱾ ᱛᱚ ᱚᱱᱠᱟᱜᱮ ᱱᱤᱭᱟᱹ ᱥᱟᱹᱨ ᱨᱮᱱᱟᱜ ᱱᱚᱰᱮ ᱵᱚᱱ, ᱞᱟᱦᱟ ᱨᱮᱵᱚᱱ ᱧᱮᱞ ᱠᱟᱫᱟ ᱚ ᱥᱟᱹᱨ ᱛᱮ ᱚᱠᱟ ᱠᱚ ᱢᱮᱱᱟᱜᱼᱟ, ᱚᱱᱟ ᱫᱚ ᱱᱚᱰᱮ ᱵᱚᱱ ᱧᱮᱞᱟ ᱡᱮ ᱚ ᱥᱟᱹᱨ ᱛᱮ ᱢᱮᱱᱟᱜᱼᱟ, ᱚᱱᱟ ᱠᱚ ᱡᱚᱛᱚ ᱚ ᱛᱮᱜᱮ ᱧᱩᱛᱩᱢ ᱠᱟᱱᱟ᱾ ᱟᱫᱚ ᱚᱛ, ᱚ, ᱚᱝ, ᱚᱞ᱾ ᱚᱱᱠᱟ ᱟ ᱛᱮ ᱟᱹᱭᱩᱨ ᱠᱟᱛᱮ ᱱᱤᱭᱟᱹ ᱠᱚᱫᱚ ᱟ ᱛᱮ ᱧᱩᱛᱩᱢ ᱠᱟᱱᱟ᱾ ᱟ, ᱟᱠ, ᱟᱡ, ᱟᱢ, ᱟᱹᱣ᱾ ᱦᱮᱸ, ᱚᱱᱠᱟᱜᱮ ᱱᱚᱰᱮ ᱵᱚᱱ ᱧᱮᱞᱟ ᱡᱮ ᱱᱚᱰᱮ ᱫᱚ ᱠᱷᱟᱹᱞᱤ ᱚ ᱛᱮ ᱟᱹᱭᱩᱨ ᱠᱟᱛᱮ ᱪᱮᱫ ᱞᱮᱠᱟ ᱩᱪᱪᱟᱨᱚᱱᱚᱜ ᱠᱟᱱᱟ᱾ ᱛᱮ ᱱᱤᱭᱟᱹᱴᱟᱜ ᱵᱚᱱ ᱧᱮᱞ ᱠᱮᱫ ᱜᱮ ᱱᱚᱰᱮ ᱜᱮ᱾ ᱛᱟᱦᱞᱮ ᱚ ᱛᱮ ᱟᱹᱭᱩᱨ ᱠᱷᱟᱱ ᱫᱚᱥᱟᱨᱟᱜ ᱥᱟᱹᱨ ᱨᱮᱫᱚ ᱵᱚᱱ ᱧᱮᱞᱟ ᱱᱚᱰᱮ ᱚ ᱟᱨ ᱚᱠ ᱛᱮ ᱪᱮᱫ ᱦᱩᱭᱩᱜ ᱠᱟᱱᱟ? ᱚᱠ᱾ ᱚ ᱟᱨ ᱟᱡ ᱛᱮ, ᱚ ᱵᱟᱝ, ᱱᱤᱭᱟᱹ ᱫᱚ ᱚ ᱟᱨ ᱟᱠ, ᱚ ᱟᱨ ᱟᱠ ᱛᱮ ᱚᱠ, ᱚ ᱟᱨ ᱟᱡ ᱛᱮ ᱚᱡ, ᱚ ᱟᱨ ᱟᱢ ᱛᱮ ᱚᱢ᱾ ᱢᱟᱱᱮ ᱱᱤᱭᱟᱹ ᱫᱚ ᱢᱩᱪᱟᱹᱫ ᱨᱮ ᱡᱮᱞᱮᱠᱟ ᱟᱲᱟᱝᱚᱜ ᱠᱟᱱ, ᱚᱱᱟ ᱞᱮᱠᱟᱭ ᱠᱟᱹᱢᱤᱭᱟ᱾ ᱡᱮ ᱱᱚᱰᱮ ᱟᱠ, ᱟᱠ ᱫᱚ ᱠᱚ ᱞᱮᱠᱟᱭ ᱠᱟᱹᱢᱤᱭᱟ᱾ ᱛᱟᱦᱞᱮ ᱞᱟᱦᱟᱨᱮ ᱚ ᱢᱮᱱᱟᱜᱼᱟ ᱟᱨ ᱛᱟᱭᱚᱢ ᱨᱮ ᱠᱚ, ᱚᱠ᱾ ᱫᱚ ᱚ, ᱛᱟᱨᱯᱚᱨᱮ ᱟᱡ, ᱟᱡ ᱫᱚ ᱵᱩᱨᱜᱤ ᱡᱚ ᱞᱮᱠᱟᱭ ᱠᱟᱹᱢᱤᱭᱟ᱾ ᱛᱟᱦᱞᱮ ᱚ ᱟᱨ ᱵᱩᱨᱜᱤ ᱡᱚ ᱚᱡ᱾ ᱱᱚᱰᱮ ᱦᱩᱭᱩᱜ ᱠᱟᱱᱟ ᱚᱱᱠᱟ ᱚ ᱟᱨ ᱟᱢ, ᱟᱢ ᱫᱚ ᱢᱚ ᱞᱮᱠᱟ, ᱛᱟᱦᱞᱮ ᱚᱢ ᱦᱩᱭᱩᱜᱼᱟ᱾ ᱚ ᱟᱨ ᱟᱹᱣ, ᱛᱟᱦᱞᱮ ᱱᱤᱭᱟᱹ ᱫᱚ ᱦᱩᱭᱩᱜᱼᱟ ᱚᱣ᱾ ᱱᱚᱰᱮ ᱚ ᱟᱨ ᱤᱥ, ᱤᱥ ᱫᱚ ᱫᱚᱱᱛᱮ ᱥᱚ ᱞᱮᱠᱟ, ᱛᱟᱦᱞᱮ ᱚᱥ᱾ ᱱᱚᱰᱮ ᱦᱩᱭᱩᱜ ᱠᱟᱱᱟ ᱚ ᱟᱨ ᱤ, ᱤ ᱫᱚ ᱦᱚ ᱞᱮᱠᱟ, ᱛᱟᱦᱞᱮ ᱚᱦ᱾ ᱚᱱᱠᱟᱜᱮ ᱡᱚᱛᱚ ᱚ ᱛᱮᱜᱮ ᱱᱤᱭᱟᱹ ᱠᱚᱫᱚ ᱦᱩᱭᱩᱜ ᱠᱟᱱᱟ᱾ ᱱᱚᱰᱮ ᱚᱴ, ᱚᱯ, ᱱᱤᱭᱟᱹᱴᱟᱜ ᱵᱚᱱ ᱢᱮᱛᱟᱜ ᱠᱟᱱᱟ ᱚ ᱟᱨ ᱮᱱ, ᱚᱱ᱾ ᱱᱚᱝᱠᱟ ᱡᱚᱛᱚ ᱱᱤᱭᱟᱹ ᱫᱚ ᱚ ᱛᱮ ᱟᱹᱭᱩᱨ ᱠᱟᱱᱟ᱾ ᱛᱟᱦᱞᱮ ᱱᱤᱛᱚᱜ ᱟᱨ ᱢᱤᱫᱴᱮᱱ ᱵᱚᱱ ᱧᱮᱞ ᱠᱟᱜ ᱞᱮᱜᱮ, ᱟ ᱛᱮ ᱟᱹᱭᱩᱨ ᱠᱟᱱ᱾ ᱟ ᱛᱮ ᱟᱹᱭᱩᱨ ᱞᱮᱠᱷᱟᱡ ᱪᱮᱫ ᱞᱮᱠᱟ ᱦᱩᱭᱩᱜᱼᱟ? ᱟᱫᱚ ᱵᱚᱱ ᱧᱮᱞᱟ, ᱱᱚᱜᱼᱚᱭ ᱟ ᱟᱨ ᱚᱛ ᱢᱤᱫ ᱥᱟᱛᱮ ᱠᱟᱛᱮ ᱪᱮᱫ ᱦᱩᱭᱩᱜ ᱠᱟᱱᱟ? ᱟᱛ᱾ ᱟ ᱟᱨ ᱚ ᱢᱤᱫ ᱥᱟᱛᱮ ᱦᱩᱭ ᱠᱟᱛᱮ ᱟᱜ᱾ ᱟ ᱟᱨ ᱚᱝ ᱢᱤᱫ ᱥᱟᱛᱮ ᱦᱩᱭ ᱞᱮᱠᱷᱟᱡ ᱟᱝ᱾ ᱢᱟᱱᱮ ᱟ ᱫᱚ ᱟ ᱞᱮᱠᱟ ᱜᱮ ᱩᱪᱪᱟᱨᱚᱱᱚᱜ ᱠᱟᱱᱟ᱾ ᱟᱨ ᱛᱟᱭᱚᱢ ᱫᱟᱨᱟᱢ ᱨᱮᱱᱟᱜ ᱚᱱᱟ ᱠᱚᱫᱚ ᱱᱚᱜᱼᱚᱭ ᱚᱛ ᱫᱚ ᱛᱚ ᱞᱮᱠᱟ, ᱛᱟᱦᱞᱮ ᱟ ᱟᱨ ᱛᱚ, ᱟᱛ᱾ ᱫᱚ ᱟ ᱟᱨ ᱚᱜ ᱫᱚ ᱜᱚ ᱞᱮᱠᱟ᱾ ᱱᱚᱰᱮ ᱫᱚ ᱜᱚ ᱢᱩᱪᱟᱹᱫ ᱨᱮ ᱢᱮᱱᱟᱜ ᱛᱚ, ᱜᱚ ᱞᱮᱠᱟ ᱫᱚ ᱵᱟᱝ ᱦᱩᱭᱩᱜᱼᱟ, ᱱᱚᱰᱮ ᱫᱚ ᱚᱜ ᱜᱮ ᱩᱪᱪᱟᱨᱚᱱᱚᱜᱼᱟ ᱱᱚᱰᱮ ᱫᱚ᱾ ᱟ ᱟᱨ ᱚᱜ, ᱛᱟᱦᱞᱮ ᱟᱜ᱾ ᱛᱟᱦᱞᱮ ᱦᱩᱭᱩᱜ ᱠᱟᱱᱟ, ᱱᱚᱰᱮ ᱦᱩᱭᱩᱜ ᱠᱟᱱᱟ ᱟ ᱟᱨ ᱚᱝ᱾ ᱛᱟᱦᱞᱮ ᱟ ᱟᱨ ᱚᱝ ᱫᱚ ᱦᱩᱭᱩᱜ ᱠᱟᱱᱟ ᱟᱝ᱾ ᱛᱟᱦᱞᱮ ᱚᱱᱠᱟᱜᱮ ᱟᱨᱦᱚᱸ ᱵᱚᱱ ᱧᱮᱞᱟ ᱡᱮ ᱟ ᱟᱨ ᱚᱞ, ᱚᱞ ᱫᱚ ᱞᱚ ᱞᱮᱠᱟᱭ ᱠᱟᱹᱢᱤᱭᱟ᱾ ᱛᱟᱦᱞᱮ ᱟ ᱟᱨ ᱚᱞ ᱛᱮ ᱦᱩᱭᱩᱜ ᱠᱟᱱᱟ ᱟᱞ᱾ ᱛᱟᱦᱞᱮ ᱚᱱᱠᱟᱜᱮ ᱡᱚᱛᱚ ᱢᱮᱱᱟᱜᱼᱟ ᱱᱚᱰᱮ᱾ ᱟᱛ, ᱟᱜ, ᱟᱝ, ᱟᱞ᱾ ᱟ ᱟᱨ ᱟᱠ, ᱟᱠ ᱜᱮ᱾ ᱱᱤᱭᱟᱹ ᱟ ᱟᱨ ᱟᱡ, ᱟᱡ ᱟᱨ ᱟᱢ, ᱢᱚ ᱞᱮᱠᱟᱭ ᱠᱟᱹᱢᱤᱭᱟ᱾ ᱛᱟᱦᱞᱮ ᱟ ᱢᱚ, ᱟᱢ᱾ ᱟ ᱟᱨ ᱟᱣ, ᱟᱣ᱾ ᱛᱟᱦᱞᱮ ᱟ ᱟᱨ ᱤᱥ ᱫᱚ ᱫᱚᱱᱛᱮ ᱥᱚ ᱞᱮᱠᱟ, ᱛᱟᱦᱞᱮ ᱟᱥ᱾ ᱟ ᱟᱨ ᱤ ᱫᱚ ᱦᱚ ᱞᱮᱠᱟ ᱟ, ᱟ ᱟᱨ ᱤᱧ ᱫᱚ ᱤᱧ ᱞᱮᱠᱟ ᱟᱧ, ᱟ ᱟᱨ ᱤᱨ ᱫᱚ ᱨᱚ ᱞᱮᱠᱟ, ᱛᱟᱦᱞᱮ ᱟᱨ ᱚᱱᱠᱟ ᱜᱮ ᱡᱚᱛᱚ, ᱱᱚᱛᱮ ᱟᱴ, ᱟᱵ, ᱟᱣ, ᱱᱚᱰᱮ ᱟ᱾ ᱛᱚ ᱱᱚᱝᱠᱟᱱ ᱡᱚᱛᱚ ᱦᱚᱲ ᱫᱚ ᱱᱤᱡᱮ ᱱᱤᱡᱮ ᱵᱚᱱ ᱠᱩᱨᱩᱢᱩᱴᱩ ᱞᱟᱜᱟᱭᱟ᱾ ᱛᱚ ᱤ ᱛᱮ ᱟᱹᱭᱩᱨ ᱠᱟᱛᱮ ᱪᱮᱫ ᱞᱮᱠᱟ ᱩᱪᱪᱟᱨᱚᱱ ᱦᱤᱡᱩᱜᱼᱟ, ᱛᱟᱨᱯᱚᱨᱮ ᱩ ᱛᱮ ᱩᱪᱪᱟᱨᱚᱱ ᱪᱮᱫ ᱞᱮᱠᱟ ᱦᱤᱡᱩᱜᱼᱟ, ᱮ ᱛᱮ ᱩᱪᱪᱟᱨᱚᱱ ᱪᱮᱫ ᱞᱮᱠᱟ ᱦᱩᱭᱩᱜᱼᱟ, ᱳ ᱛᱮ ᱪᱮᱫ ᱞᱮᱠᱟ ᱩᱪᱪᱟᱨᱚᱱ ᱦᱩᱭᱩᱜᱼᱟ᱾ ᱴᱷᱤᱠ ᱜᱮᱭᱟ? ᱛᱟᱦᱞᱮ ᱛᱮᱦᱮᱧ ᱫᱚ ᱪᱮᱫ ᱵᱚᱱ ᱪᱮᱫ ᱠᱮᱫᱟ? ᱡᱮ ᱨᱟᱦᱟ ᱟᱲᱟᱝ ᱛᱮ ᱟᱹᱭᱩᱨ ᱠᱟᱛᱮ ᱵᱟᱨᱭᱟ ᱪᱤᱠᱤ ᱯᱟᱱᱛᱮ ᱛᱮ ᱫᱚᱦᱚ ᱠᱟᱛᱮ ᱪᱮᱫ ᱞᱮᱠᱟ ᱩᱪᱪᱟᱨᱚᱱᱚᱜᱼᱟ, ᱚᱱᱟ ᱵᱚᱱ ᱪᱮᱫ ᱠᱮᱫᱟ᱾ ᱛᱟᱭᱚᱢ ᱫᱟᱨᱟᱢ ᱛᱮ ᱟᱨᱦᱚᱸ ᱵᱚᱱ ᱪᱮᱫᱟ ᱡᱮ ᱨᱟᱦᱟ ᱟᱲᱟᱝ ᱛᱟᱭᱚᱢ ᱨᱮ ᱛᱟᱦᱮᱸ ᱞᱮᱱᱠᱷᱟᱡ, ᱢᱟᱱᱮ ᱜᱟᱹᱭᱩᱨ ᱨᱮ ᱛᱟᱦᱮᱸ ᱞᱮᱱᱠᱷᱟᱡ ᱪᱮᱫ ᱞᱮᱠᱟ ᱩᱪᱪᱟᱨᱚᱱᱚᱜᱼᱟ, ᱥᱮ ᱟᱨᱦᱚᱸ ᱵᱟᱨᱭᱟ ᱯᱮᱭᱟ ᱯᱩᱱᱭᱟ ᱪᱤᱠᱤ ᱠᱚ ᱢᱤᱫ ᱥᱟᱛᱮ ᱛᱟᱦᱮᱸ ᱞᱮᱱᱠᱷᱟᱡ ᱪᱮᱫ ᱞᱮᱠᱟ ᱩᱪᱪᱟᱨᱚᱱᱚᱜᱼᱟ, ᱚᱱᱟ ᱠᱚᱦᱚᱸ ᱵᱚᱱ ᱪᱮᱫ ᱫᱟᱲᱮᱭᱟᱜᱼᱟ᱾ ᱛᱚ ᱛᱮᱦᱮᱧ ᱫᱚ ᱱᱤᱭᱟᱹ ᱫᱷᱟᱹᱵᱤᱡ ᱜᱮ᱾ ᱡᱚᱛᱚ ᱠᱚᱜᱮ ᱡᱚᱦᱟᱨ᱾